ᱪᱟᱨᱯᱟᱹᱱᱤ ᱢᱟᱹᱡᱷᱤ ᱵᱟᱵᱟᱣᱟᱜ ᱟᱫᱮᱥ ᱞᱮᱴᱚᱨ, ᱡᱟᱦᱟᱸ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱞᱮᱴᱚᱨ ᱱᱚᱢᱵᱚᱨ 1, ᱢᱟᱹᱡᱷᱤ ᱯᱟᱨᱜᱟᱱᱟ ᱢᱟᱱᱠᱤ ᱢᱩᱱᱰᱟ ᱯᱨᱚᱫᱷᱟᱱ ᱥᱚᱨᱠᱟᱨ ᱟᱨ ᱪᱟᱨᱯᱟᱹᱱᱤ ᱢᱟᱹᱡᱷᱤ ᱵᱟᱵᱟ, ᱟᱡᱟᱜ ᱟᱰᱨᱮᱥ ᱚᱞ ᱟᱠᱟᱱᱟ ᱟᱨ ᱟᱡᱟᱜ ᱟᱫᱮᱥ ᱞᱮᱴᱚᱨ ᱠᱟᱱᱟ᱾ ᱟᱨ ᱱᱚᱣᱟ ᱟᱫᱮᱥ ᱞᱮᱴᱚᱨ ᱛᱮᱦᱮᱧ ᱱᱚᱣᱟ ᱟᱱᱚᱱᱫᱯᱩᱨ BDO office ᱨᱮ ᱦᱮᱡ ᱠᱟᱛᱮᱫ ᱟᱫᱮᱥ ᱞᱮᱴᱚᱨᱮ ᱡᱟᱹᱨᱤ ᱟᱠᱟᱫ ᱢᱟᱹᱡᱷᱤ ᱵᱟᱵᱟ᱾ ᱟᱨ ᱟᱹᱠᱤᱱ ᱥᱟᱞᱟᱜ ᱜᱮᱵᱚ ᱜᱟᱞᱢᱟᱨᱟᱜᱼᱟ, ᱪᱮᱫ ᱟᱫᱮᱥ ᱛᱟᱹᱠᱤᱱ ᱢᱮᱱᱟᱜ ᱟᱠᱟᱫᱼᱟ, ᱪᱮᱫ ᱠᱟᱱᱟ ᱱᱚᱣᱟ ᱟᱫᱮᱥ, ᱚᱱᱟ ᱵᱚ ᱜᱟᱞᱢᱟᱨᱟᱜᱼᱟ᱾ ᱟᱪᱪᱷᱟ, ᱢᱟᱹᱡᱷᱤ ᱵᱟᱵᱟ, ᱪᱮᱫ ᱠᱟᱱᱟ ᱱᱚᱣᱟ ᱟᱫᱮᱥ ᱞᱮᱴᱚᱨ ᱛᱟᱹᱵᱤᱱ? ᱱᱚᱣᱟ ᱟᱫᱮᱥ ᱞᱮᱴᱚᱨ ᱫᱚ ᱟᱞᱮ ᱱᱚᱣᱟ ᱨᱟᱥᱛᱟ ᱵᱟᱵᱚᱫ ᱛᱮ ᱱᱚᱰᱮ BDO ᱫᱚᱨᱠᱷᱟᱥᱛᱚ ᱞᱮ ᱮᱢᱟᱫ ᱫᱮᱭᱟ᱾ ᱟᱫᱮᱥ ᱟᱞᱮ ᱨᱟᱥᱛᱟ ᱞᱚᱜᱚᱱ ᱫᱷᱟᱨᱟ ᱵᱮᱱᱟᱣ ᱟᱞᱮ ᱢᱮᱱᱛᱮ᱾ ᱨᱟᱥᱛᱟ ᱵᱟᱭ ᱦᱩᱭᱩᱜ ᱠᱟᱱ ᱠᱷᱟᱹᱛᱤᱨ ᱞᱮ ᱮᱢ ᱠᱮᱜᱼᱟ᱾ ᱮᱢ ᱠᱮᱜᱼᱟ᱾ ᱪᱮᱫ ᱨᱟᱥᱛᱟ ᱛᱤᱱᱟᱹᱜ ᱴᱟ ᱠᱷᱟᱨᱟᱯ ᱟᱠᱟᱱᱟ? ᱟᱹᱰᱤ ᱠᱷᱟᱨᱟᱯᱟ, ᱟᱢᱵᱩᱞᱮᱱᱥ ᱦᱚᱸ ᱵᱟᱭ ᱥᱮᱱ ᱫᱟᱲᱮᱭᱟᱜᱼᱟ᱾ ᱤᱭᱟᱹ, ᱵᱟᱭᱤᱠ ᱠᱚᱛᱮ ᱜᱮ ᱡᱟᱦᱟᱸ ᱦᱚᱲ ᱥᱮᱱ ᱫᱟᱲᱮᱭᱟᱜᱼᱟ, ᱚᱴᱳ ᱦᱚᱸ ᱠᱟᱹᱴᱤᱡ ᱟᱹᱰᱤ ᱠᱚᱥᱴᱚ ᱢᱚᱥᱴᱚ ᱪᱟᱞᱟᱜ ᱠᱟᱱᱟ᱾ ᱦᱳᱭ᱾ ᱟᱨ ᱪᱮᱫ ᱮ ᱢᱮᱛᱟᱫ ᱯᱮᱭᱟ BDO ᱜᱚᱢᱠᱮ? BDO ᱫᱚᱨᱠᱷᱟᱥᱛᱚ ᱞᱮ ᱮᱢᱟᱫ ᱫᱮ ᱠᱷᱟᱱᱮ ᱢᱮᱛᱟᱫ ᱞᱮᱭᱟ, ᱤᱧ ᱪᱟᱞᱟᱣ ᱠᱟᱛᱮ ᱜᱮ ᱱᱟᱦᱟᱜ ᱤᱧ ᱧᱮᱞ ᱟᱹᱜᱩᱭᱟ᱾ ᱧᱮᱞ ᱟᱹᱜᱩ ᱠᱟᱛᱮ ᱛᱟᱨᱯᱚᱨᱮ ᱱᱟᱦᱟᱜ ᱠᱟᱹᱢᱤᱧ ᱞᱟᱜᱟᱣᱟ᱾ ᱟᱹᱞᱤᱧ ᱦᱚᱸ ᱪᱟᱞᱟᱣ ᱠᱟᱛᱮ ᱟᱯᱮ ᱡᱚᱛᱚᱧ ᱦᱚᱦᱚ ᱯᱮ, ᱡᱟᱦᱟᱸ ᱛᱤᱱᱟᱹᱜ ᱯᱮ ᱦᱮᱡ ᱟᱠᱟᱱᱟ, ᱩᱱ ᱡᱚᱦᱚᱜ ᱵᱚᱱ ᱠᱟᱛᱷᱟᱜᱼᱟ᱾ ᱛᱤᱱᱟᱹᱜ ᱛᱟᱹᱨᱤᱠᱷ ᱨᱮ ᱪᱟᱞᱟᱜ, ᱚᱱᱟ ᱠᱟᱛᱷᱟ ᱢᱟ ᱵᱟᱭ ᱢᱮᱱ ᱟᱠᱟᱫ ᱛᱮ ᱪᱟᱞᱟᱜ ᱤᱧ ᱢᱮᱱᱟ᱾ ᱟᱨ ᱚᱱᱟ ᱦᱚᱨ ᱠᱷᱟᱨᱟᱯ ᱤᱫᱤ ᱠᱟᱛᱮ ᱪᱮᱫ ᱠᱚᱯᱮ ᱚᱥᱩᱵᱤᱫᱷᱟᱜ ᱠᱟᱱᱟ? ᱦᱚᱨ ᱠᱷᱟᱨᱟᱯ ᱤᱫᱤ ᱠᱟᱛᱮ ᱤᱱᱟᱹ ᱦᱚᱨ ᱜᱮ ᱡᱟᱹᱥᱛᱤ ᱟᱞᱮᱭᱟᱜ ᱠᱚᱥᱴᱚ ᱫᱚᱞᱮ ᱧᱟᱢᱮᱜᱼᱟ᱾ ᱟᱨ ᱱᱚᱝᱠᱟ ᱨᱩᱣᱟᱹ ᱦᱟᱹᱥᱩᱜ ᱠᱚᱨᱮ ᱠᱟᱹᱴᱤᱡ ᱚᱰᱚᱠᱚᱜ ᱠᱟᱹᱴᱤᱡ ᱞᱮ ᱦᱟᱨᱠᱮᱛᱚᱜ ᱠᱟᱱᱟ᱾ ᱵᱮᱲᱮ ᱵᱮᱲᱮ ᱚᱴᱳ ᱦᱚᱸ ᱵᱟᱠᱚ ᱦᱮᱡ ᱜᱚᱫᱟ, ᱵᱷᱚᱲᱟ ᱛᱮ ᱤᱫᱤ ᱦᱚᱸ᱾ ᱵᱷᱚᱲᱟ ᱵᱟᱠᱚ ᱪᱟᱞᱟᱣ ᱠᱟᱱᱟ ᱯᱟᱨᱟ᱾ ᱟᱨ ᱵᱷᱚᱲᱟ ᱚᱱᱮ ᱚᱱᱠᱟ ᱪᱟᱞᱟᱜ ᱠᱟᱱ ᱠᱷᱟᱱ ᱠᱚ ᱰᱷᱮᱨ ᱰᱷᱮᱨ ᱪᱟᱨᱡᱽ ᱠᱚ 100 ᱡᱟᱭᱜᱟ ᱨᱮᱠᱚ ᱢᱟᱱᱮ 300-400 ᱴᱟᱠᱟ ᱠᱚ ᱠᱚᱭᱮᱫ ᱞᱮᱭᱟ, ᱢᱮᱛᱟᱞᱮ ᱠᱟᱱᱟ᱾ ᱟᱢᱵᱩᱞᱮᱱᱥ ᱢᱟ ᱚᱱᱮ ᱚᱱᱠᱟ ᱟᱫᱷᱟ ᱦᱚᱨ ᱜᱮ ᱚᱱᱟ ᱟᱹᱛᱩ ᱵᱟᱦᱮᱨ ᱠᱚ ᱪᱟᱞᱟᱜ ᱠᱟᱱ ᱠᱷᱟᱱ ᱦᱟᱱᱛᱮ ᱚᱱᱟ ᱟᱹᱛᱩ ᱵᱟᱦᱮᱨ ᱠᱷᱚᱱ ᱜᱮ ᱨᱟᱥᱛᱟ ᱠᱷᱟᱨᱟᱯᱟ, ᱚᱸᱰᱮ ᱠᱷᱚᱱ ᱜᱮ ᱛᱚ ᱟᱢᱵᱩᱞᱮᱱᱥ ᱵᱟᱞᱟ ᱵᱟᱭ ᱥᱮᱱ ᱫᱟᱲᱮᱭᱟᱜᱼᱟ ᱠᱚ ᱢᱮᱱ ᱫᱟᱲᱮᱭᱟᱞᱮ ᱠᱟᱱᱟ, ᱢᱮᱛᱟᱞᱮ ᱠᱟᱱᱟ᱾ ᱯᱚᱨᱤᱵᱟᱨ ᱢᱮᱱᱟᱜ ᱞᱮᱭᱟ 50 ᱜᱷᱚᱨ ᱜᱟᱱ ᱫᱚᱞᱮ ᱦᱩᱭᱩᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱡᱟᱦᱟᱸ non judicial government self governing, ᱟᱨ ᱱᱚᱰᱮ ᱟᱠᱚᱣᱟᱜ ᱞᱮᱴᱚᱨ ᱯᱮᱰ ᱨᱮ, ᱟᱫᱮᱥ ᱞᱮᱴᱚᱨ ᱯᱮᱰ ᱨᱮ ᱚᱞ ᱟᱠᱟᱱᱟ, ᱡᱟᱦᱟᱸ ᱫᱚ ᱟᱨᱴᱤᱠᱟᱞ 13 ᱨᱮᱱᱟᱜ ᱠᱟᱛᱷᱟ, 244 ᱨᱮᱱᱟᱜ ᱠᱟᱛᱷᱟ, ᱯᱟᱸᱪᱵᱤ ᱚᱱᱩᱥᱩᱪᱤ ᱨᱮᱱᱟᱝ ᱠᱟᱛᱷᱟ᱾ ᱟᱨ ᱱᱚᱣᱟ ᱟᱹᱛᱩ ᱫᱚ ᱦᱩᱭᱩᱜ ᱠᱟᱱᱟ ᱡᱟᱦᱟᱸ ᱫᱚ ᱪᱟᱨᱩᱯᱟᱹᱱᱤ ᱢᱮᱱᱛᱮ ᱢᱮᱱᱟᱜ ᱟᱠᱟᱫᱼᱟ, ᱢᱚᱱᱳᱦᱚᱨᱯᱩᱨ ᱯᱚᱧᱪᱟᱭᱮᱛ ᱨᱮᱱᱟᱝ ᱡᱟᱦᱟᱸ ᱫᱚ ᱪᱟᱨᱩᱯᱟᱹᱱᱤ ᱟᱱᱚᱱᱫᱯᱩᱨ ᱵᱞᱚᱠ ᱨᱮ ᱯᱟᱲᱟᱜ ᱠᱟᱱᱟ, ᱡᱟᱦᱟᱸ ᱫᱚ ᱠᱮᱣᱡᱷᱚᱨ ᱟᱱᱚᱱᱫᱯᱩᱨ ᱵᱞᱚᱠ ᱨᱮ ᱯᱟᱲᱟᱜ ᱠᱟᱱᱟ᱾ ᱟᱨ ᱩᱱᱠᱩ ᱜᱮ ᱱᱚᱰᱮ ᱟᱫᱮᱥ ᱠᱚ ᱮᱢ ᱟᱠᱟᱫᱼᱟ᱾ ᱟᱪᱪᱷᱟ ᱢᱟᱹᱡᱷᱤ ᱵᱟᱵᱟ, ᱱᱚᱣᱟ ᱢᱟᱲᱟᱝ ᱠᱚᱨᱮ ᱫᱚᱯᱮ ᱡᱟᱦᱟᱸᱭ ᱠᱚᱯᱮ ᱢᱮᱱ ᱵᱟᱲᱟ ᱟᱠᱟᱫ ᱠᱚᱣᱟ ᱪᱮ ᱵᱟᱝ ᱱᱚᱣᱟ ᱤᱫᱤ ᱠᱟᱛᱮ? ᱵᱟᱝ, ᱢᱚᱡᱽᱨᱮ ᱞᱮ ᱮᱢᱟᱫ ᱠᱚ ᱛᱟᱦᱮᱸ ᱫᱚ ᱜᱮ᱾ ᱚᱱᱟ ᱢᱚᱡᱽᱨᱮ ᱮᱢ ᱠᱟᱛᱮ ᱫᱚ ᱚᱱᱮ ᱢᱚᱨᱚᱢ ᱠᱚ ᱫᱩᱞᱟ ᱢᱮᱱᱛᱮ, ᱛᱟᱨᱯᱚᱨᱮ ᱞᱮ ᱢᱮᱛᱟ ᱠᱚ ᱠᱟᱱᱟ, ᱢᱚᱨᱚᱢ ᱟᱞᱚᱯᱮ ᱫᱩᱞᱟ, ᱚᱥᱟᱨᱚᱜ ᱠᱟᱱᱟ, ᱡᱮ ᱨᱟᱥᱛᱟ ᱟᱹᱰᱤ ᱩᱥᱩᱞᱚᱜ ᱠᱟᱱᱟ, ᱟᱨ ᱩᱱᱟᱹᱜ ᱩᱥᱩᱞ ᱫᱚ ᱟᱞᱮ ᱟᱨᱦᱚᱸ ᱡᱩᱫᱤ ᱚᱱᱠᱟ ᱜᱮ ᱢᱚᱨᱚᱢ ᱯᱷᱮᱪ ᱠᱮ ᱯᱷᱮᱪ ᱯᱮ ᱫᱩᱞ ᱤᱫᱤᱭᱟ, ᱮᱱᱠᱷᱟᱱ ᱢᱟ ᱟᱨᱦᱚᱸ ᱛᱟᱹᱦᱩᱸ ᱩᱥᱩᱞᱚᱜᱼᱟ, ᱮᱱᱠᱷᱟᱱ ᱟᱞᱮ ᱚᱲᱟᱜ ᱛᱟᱞᱮ ᱞᱟᱛᱟᱨ ᱪᱟᱵᱟᱜ ᱠᱟᱱᱟ᱾ ᱚᱱᱟ ᱤᱫᱤ ᱠᱟᱛᱮ ᱟᱫᱚ ᱠᱟᱹᱢᱤ ᱥᱤᱠᱥᱚᱱ ᱠᱮᱜᱼᱟ ᱫᱚ, ᱟᱫᱚ ᱚᱱᱟᱜᱮ ᱟᱞᱮ ᱞᱮ ᱚᱥᱟᱨ ᱠᱮᱜᱼᱟ᱾ ᱢᱟᱜ ᱚᱥᱟᱨ ᱠᱟᱛᱮ ᱟᱫᱚ ᱚᱱᱟᱞᱮ ᱵᱮᱱᱟᱣ ᱨᱩᱣᱟᱹᱲ ᱟᱠᱟᱫ, ᱵᱮᱱᱟᱣ ᱨᱩᱣᱟᱹᱲ ᱠᱮᱜᱼᱟ, ᱤᱱᱟᱹ ᱵᱮᱱᱟᱣ ᱨᱩᱣᱟᱹᱲ ᱜᱮ ᱢᱮᱱᱟᱜᱼᱟ᱾ ᱛᱟᱨᱯᱚᱨᱮ ᱤᱱᱟᱹ ᱢᱚᱡᱽᱨᱮ ᱡᱮᱠᱚ ᱢᱮᱛᱟᱜ ᱞᱮᱭᱟ, ᱵᱟᱝᱟ ᱢᱚᱨᱚᱢ ᱞᱮ ᱫᱩᱞ ᱟᱯᱮᱭᱟ᱾ ᱟᱪᱪᱷᱟ, ᱚᱱᱟ ᱢᱚᱨᱚᱢ ᱦᱚᱸ ᱛᱟᱣ ᱵᱟᱠᱚ ᱫᱩᱞᱟᱫ ᱞᱮᱭᱟ, ᱟᱨ ᱪᱮᱫ ᱦᱚᱸ ᱵᱟᱝ, ᱚᱱᱟ ᱠᱟᱹᱢᱤ ᱦᱚᱸ ᱠᱚᱢᱯᱞᱤᱴ ᱵᱟᱭ ᱦᱩᱭ ᱞᱮᱱᱟ᱾ ᱟᱫᱷᱟ ᱨᱮᱜᱮ ᱠᱚ ᱵᱟᱹᱜᱤ ᱟᱠᱟᱫ ᱞᱮᱭᱟ᱾ ᱡᱟᱦᱟᱸ ᱟᱞᱮ ᱚᱱᱟ ᱩᱥᱩᱞ ᱨᱮᱱᱟᱜ ᱞᱮ ᱠᱷᱮᱲᱟᱣ ᱚᱥᱟᱨ ᱠᱮᱜᱼᱟ, ᱚᱱᱟ ᱠᱷᱮᱲᱟᱣ ᱚᱥᱟᱨᱟᱜ ᱜᱮ ᱢᱮᱱᱟᱜᱼᱟ, ᱟᱨ ᱚᱱᱟ ᱪᱮᱛᱟᱱ ᱨᱮ ᱢᱚᱨᱚᱢ ᱫᱩᱞᱩᱜ ᱠᱟᱛᱷᱟ, ᱚᱱᱟ ᱦᱚᱸ ᱵᱟᱠᱚ ᱫᱩᱞ ᱟᱠᱟᱫ ᱞᱮᱭᱟ᱾ ᱟᱪᱪᱷᱟ, ᱢᱟᱲᱟᱝ ᱵᱤᱰᱤᱳ ᱴᱷᱮᱱ ᱱᱚᱝᱠᱟ ᱜᱮᱯᱮ ᱦᱚᱸ, ᱵᱤᱰᱤᱳ ᱴᱷᱮᱱ ᱱᱚᱝᱠᱟ ᱜᱮᱞᱮ ᱮᱢ ᱞᱮᱜᱼᱟ᱾ ᱚᱵᱷᱤᱡᱳᱜᱽ ᱠᱟᱛᱮ ᱞᱮ ᱮᱢ ᱦᱚᱴᱚ, ᱦᱳᱭ, ᱚᱵᱷᱤᱡᱳᱜᱽ ᱞᱮ ᱮᱢ ᱠᱮᱜᱼᱟ᱾ ᱮᱢ ᱠᱟᱛᱮ ᱛᱟᱭᱚᱢ ᱫᱚ ᱠᱟᱹᱢᱤ ᱠᱤᱪᱷᱤ ᱮᱢᱟᱫ ᱞᱮᱭᱟ, ᱚᱱᱟ ᱛᱟᱭᱚᱢ ᱢᱟᱱᱮ ᱢᱚᱨᱚᱢ ᱫᱩᱞ ᱠᱟᱹᱢᱤ ᱮᱢᱟᱫ ᱞᱮ ᱛᱟᱦᱮᱸ ᱫᱚ᱾ ᱢᱚᱨᱚᱢ ᱫᱩᱞ ᱠᱟᱹᱢᱤ ᱮᱢᱟᱫ ᱞᱮ ᱛᱟᱦᱮᱸ ᱫᱚ, ᱟᱫᱚ ᱚᱱᱟ ᱢᱚᱨᱚᱢ ᱫᱩᱞ ᱠᱟᱹᱢᱤ ᱞᱮ ᱢᱮᱛᱟᱭ ᱠᱟᱱᱟ, ᱩᱱᱟᱹᱜ, ᱚᱱᱟ ᱢᱟ ᱩᱥᱩᱞᱮᱱᱟ, ᱚᱱᱟ ᱩᱥᱩᱞᱮᱱ, ᱦᱳᱭ, ᱵᱞᱚᱠ, ᱦᱳᱭ, ᱪᱟᱞᱟᱣ ᱞᱮᱱᱟ ᱡᱤᱟᱭ ᱦᱚᱸ, ᱩᱱᱤᱜᱮ ᱴᱚᱞᱟ ᱨᱮᱞᱮ ᱜᱷᱮᱨᱟᱣ ᱠᱮᱫᱮ ᱛᱮ ᱩᱱᱤ ᱚᱱᱠᱟ ᱞᱮ ᱢᱮᱛᱟ ᱫᱮᱭᱟ᱾ ᱛᱟᱨᱯᱚᱨᱮ ᱢᱮᱱᱟ, ᱦᱚᱸ ᱴᱷᱤᱠ ᱜᱮᱭᱟ, ᱛᱚᱵᱮ ᱵᱤᱞ ᱟᱯᱮᱭᱟᱹᱧ, ᱟᱯᱮ ᱚᱠᱟ ᱞᱮᱠᱟ ᱯᱮ ᱵᱮᱱᱟᱣᱟ ᱟᱯᱮ ᱱᱤᱡᱮ ᱠᱟᱹᱢᱤ ᱯᱮ᱾ ᱴᱷᱤᱠ ᱜᱮᱭᱟ, ᱟᱞᱮ ᱞᱮ ᱠᱟᱹᱢᱤ ᱠᱮᱜᱼᱟ᱾ ᱟᱫᱚ ᱚᱱᱟ ᱫᱚ ᱪᱟᱹᱣᱠᱟᱹ ᱥᱤᱥᱴᱮᱢ ᱛᱮᱜᱮ ᱞᱮ ᱠᱟᱹᱢᱤ ᱠᱮᱫ ᱛᱮ ᱠᱟᱹᱴᱤᱡ ᱚᱱᱟ ᱩᱥᱩᱞᱟᱜ ᱞᱮ ᱚᱥᱟᱨ ᱠᱮᱜᱼᱟ᱾ ᱟᱪᱪᱷᱟ᱾ ᱟᱨ ᱛᱟᱨᱯᱚᱨᱮ ᱚᱱᱟ ᱯᱚᱨᱮ ᱢᱮᱱ ᱠᱮᱜᱼᱟᱭ, ᱴᱷᱤᱠ ᱜᱮᱭᱟ, ᱱᱤᱭᱟᱹ ᱵᱤᱞ ᱯᱮ ᱧᱟᱢ ᱥᱟᱭ ᱠᱮᱫ ᱯᱚᱨᱮ ᱟᱨ ᱫᱩᱥᱨᱟᱹ ᱫᱚ ᱢᱚᱨᱚᱢᱤᱧ ᱫᱩᱞ ᱟᱯᱮᱭᱟ᱾ ᱚᱱᱟ ᱢᱚᱨᱚᱢ ᱫᱩᱞ ᱦᱚᱸ ᱢᱮᱱ ᱜᱮ ᱢᱮᱱ ᱠᱮᱜᱼᱟ, ᱵᱟᱭ ᱦᱩᱭ ᱞᱮᱱᱟ᱾ ᱚᱱᱠᱟ ᱦᱩᱭ ᱟᱠᱟᱱᱟ᱾ ᱟᱨ ᱤᱱᱟᱹ ᱯᱚᱨᱮ ᱢᱟ ᱠᱟᱹᱢᱤ ᱢᱚᱡᱽᱨᱮ ᱚᱱᱮ ᱤᱞᱮᱠᱥᱚᱱ ᱯᱩᱨᱵᱩ ᱨᱮ ᱠᱚ ᱠᱟᱹᱢᱤ ᱧᱚᱜ ᱟᱞᱮ, ᱮᱱᱛᱮ ᱟᱠᱚ ᱠᱚ ᱞᱟᱹᱭᱟᱫ ᱞᱮ ᱛᱟᱦᱮᱸ ᱫᱚ 900 ᱢᱤᱴᱚᱨ ᱰᱷᱟᱹᱞᱟᱹᱭᱚᱜ ᱠᱟᱛᱷᱟ, ᱟᱠᱚ 200 ᱜᱟᱱ ᱢᱤᱴᱚᱨ ᱠᱚ ᱰᱷᱟᱹᱞᱟᱹᱭ ᱦᱚᱴᱚ ᱠᱟᱫᱟ᱾ ᱟᱨ ᱚᱸᱰᱮ ᱠᱷᱚᱱ ᱠᱟᱹᱢᱤ ᱵᱚᱱᱫ ᱮᱱᱟ᱾ ᱛᱟᱭᱚᱢ ᱫᱚᱠᱚ ᱢᱮᱱ ᱠᱮᱫᱟ ᱤᱞᱮᱠᱥᱚᱱ ᱯᱚᱨᱮ ᱞᱮ ᱠᱟᱹᱢᱤᱭᱟᱯᱮᱭᱟ᱾ ᱟᱪᱪᱷᱟ᱾ ᱚᱱᱠᱟ ᱠᱚ ᱢᱮᱱ ᱠᱮᱫ ᱠᱷᱟᱱ ᱟᱞᱮ ᱦᱚᱸ ᱚᱱᱟ ᱚᱯᱮᱠᱷᱟ ᱨᱮ ᱛᱟᱦᱮᱸ ᱠᱟᱱᱟ᱾ ᱤᱱᱟᱹ ᱯᱚᱨᱮ ᱢᱟ ᱟᱨ ᱛᱟᱨᱯᱚᱨᱮ ᱵᱟᱠᱚ ᱵᱤᱞ ᱟᱠᱟᱫ᱾ ᱛᱮᱦᱮᱧ ᱚᱱᱟ ᱤᱭᱟᱹ ᱠᱟᱛᱮ ᱟᱨᱦᱚᱸ ᱟᱫᱮᱥ ᱞᱮ ᱮᱢ ᱠᱮᱜᱼᱟ᱾ ᱩᱱᱟᱹᱜ ᱫᱤᱱ ᱦᱩᱭᱱᱟ ᱠᱟᱹᱢᱤ ᱪᱮᱫ ᱞᱮᱠᱟ ᱨᱮ ᱛᱟᱦᱮᱸᱭᱮᱱᱟ, ᱫᱩᱲᱩᱵ ᱵᱟᱭ ᱠᱟᱹᱢᱤ ᱠᱟᱱ ᱫᱚ, ᱚᱱᱟ ᱢᱮᱱ ᱠᱟᱛᱮ ᱛᱮᱦᱮᱧ ᱟᱫᱚ ᱟᱨᱦᱚᱸ ᱟᱫᱮᱥ ᱮᱢ ᱞᱮ ᱦᱮᱡ ᱟᱠᱟᱱᱟ ᱵᱞᱚᱠ ᱴᱷᱮᱱ ᱜᱮ᱾ ᱢᱟᱹᱡᱷᱤ ᱵᱟᱵᱟ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱨᱟᱢᱪᱚᱸᱫᱽᱨᱚ ᱦᱮᱢᱵᱨᱚᱢ, ᱟᱹᱛᱩ ᱪᱟᱨᱯᱟᱱᱤ, ᱢᱟᱹᱡᱷᱤ ᱵᱟᱵᱟ ᱠᱟᱱᱟᱞᱤᱧ᱾